দেউচা পাচামি উচ্ছেদ করে কয়লা খনি মানছি না, মানবো না। ᱪᱟᱞᱟᱜ ᱠᱟᱱᱟ᱾ দেউচা পাচামি কয়লা খনি, আদিবাসীকে উচ্ছেদ করে কয়লা খনি মানছি না, মানবো না। মানছি না, মানবো না। সিধু কানু জিতকার। ᱡᱚᱦᱟᱨ ᱜᱮ ᱥᱟᱱᱟᱢ ᱦᱚᱨᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ আদিবাসীদের উচ্ছেদ করে কয়লা খনি চাই না, চাইবো না। চাই না, চাইবো না। আদিবাসীদের উচ্ছেদ করে কয়লা খনি চলবে না, চলবে না। চলবে না, চলবে না। আদিবাসী অধিকার মহাসভা জিতকার। জিতকার, জিতকার। সিধু কানু জিতকার। জিতকার, জিতকার। ইউসিসি কালা আইন অবিলম্বে বাতিল করতে হবে। করতে হবে, করতে হবে। ইউসিসি কালা আইন অবিলম্বে বাতিল করতে হবে। করতে হবে, করতে হবে। সিধু কানু জিতকার। জিতকার, জিতকার। সিধু কানু জিতকার। জিতকার, জিতকার। দেউচা পাচামি উচ্ছেদ করে কয়লা খনি মানছি না, মানবো না। মানছি না, ᱪᱟᱞᱟᱜ ᱠᱟᱱᱟ᱾ দেউচা পাচামি কয়লা খনি, আদিবাসীকে উচ্ছেদ করে কয়লা খনি মানছি না, মানবো না। মানছি না, মানবো না। সিধু কানু ᱱᱚᱜᱼᱚᱭ ᱢᱤᱪᱷᱤᱞ ᱵᱚᱱ ᱧᱮᱞ ᱧᱟᱢᱮᱫ ᱛᱟᱵᱚᱱᱟ᱾ ᱱᱚᱣᱟ ᱢᱤᱪᱷᱤᱞ ᱫᱚ ᱛᱮᱦᱮᱧ ᱜᱮ ᱦᱩᱭᱩᱜ ᱠᱟᱱᱟ᱾ ᱵᱤᱨᱵᱷᱩᱢ ᱡᱮᱞᱟ ᱨᱮᱱᱟᱜ ᱯᱟᱪᱟᱢᱤ ᱠᱚᱭᱞᱟ ᱠᱷᱚᱱᱤ ᱮᱞᱟᱠᱟ ᱫᱚᱵᱚᱱ ᱵᱟᱲᱟᱭᱟ᱾ ᱚᱱᱟ ᱮᱞᱟᱠᱟ ᱨᱮᱱᱟᱜ ᱜᱮ ᱦᱚᱨᱤᱱᱥᱤᱝᱦᱟ, ᱫᱮᱣᱟᱱᱜᱚᱸᱡᱽ, ᱱᱚᱜᱼᱚ ᱱᱚᱣᱟ ᱮᱞᱟᱠᱟ ᱨᱮᱱ ᱥᱟᱭ ᱥᱟᱭ ᱥᱟᱱᱛᱟᱲ ᱟᱹᱫᱤᱵᱟᱹᱥᱤ ᱠᱚ ᱛᱮᱦᱮᱧ ᱢᱤᱫᱴᱟᱝ ᱢᱟᱨᱟᱝ ᱡᱚᱢᱮᱞᱟᱭ ᱠᱚ ᱦᱚᱦᱚ ᱞᱮᱫᱟ᱾ ᱟᱨ ᱡᱚᱢᱮᱞᱟᱭ ᱠᱟᱛᱮ ᱦᱩᱭᱩᱜ ᱠᱟᱱᱟ ᱢᱤᱪᱷᱤᱞ ᱠᱚ ᱠᱚᱨᱟᱣ ᱟᱠᱟᱫᱟ᱾ ᱚᱸᱰᱮᱱ ᱠᱚ ᱥᱟᱱᱛᱟᱲ ᱟᱹᱫᱤᱵᱟᱹᱥᱤ ᱠᱚ ᱱᱤᱛ ᱯᱚᱨᱡᱚᱱᱛᱚ ᱦᱩᱭᱩᱜ ᱠᱟᱱᱟ ᱪᱚᱨᱚᱢ ᱟᱥᱚᱝᱠᱟ ᱨᱮ ᱦᱮᱱᱟᱜ ᱠᱚᱣᱟ ᱡᱮ ᱟᱨ ᱠᱚᱴᱟ ᱫᱤᱱ ᱵᱷᱤᱛᱨᱤ ᱜᱮ ᱱᱮᱜᱼᱮ ᱱᱤᱭᱟᱹ ᱯᱩᱡᱟᱹ ᱢᱚᱨᱥᱩᱢ ᱨᱮᱜᱮ ᱚᱸᱰᱮᱱᱟᱜ ᱡᱟᱦᱟᱸ ᱠᱳᱞ ᱮᱞᱟᱠᱟ, ᱱᱚᱜᱼᱚ ᱱᱚᱣᱟ ᱠᱚ ᱠᱷᱩᱞᱟᱹᱣᱟ᱾ ᱟᱨ ᱱᱚᱜᱼᱚ ᱱᱚᱣᱟ ᱠᱚ ᱠᱷᱩᱞᱟᱹᱣ ᱞᱮᱠᱷᱟᱡ ᱚᱸᱰᱮᱱ ᱠᱚ ᱥᱟᱱᱛᱟᱲ ᱟᱹᱫᱤᱵᱟᱹᱥᱤ ᱠᱚ ᱵᱷᱤᱴᱟᱹ ᱢᱟᱹᱴᱤ ᱚᱲᱟᱜ ᱫᱩᱣᱟᱹᱨ ᱟᱲᱟᱜ ᱠᱟᱛᱮ ᱚᱠᱟᱨᱮ ᱪᱟᱞᱟᱜ ᱦᱩᱭᱩᱜ ᱛᱟᱠᱚᱣᱟ, ᱚᱱᱟ ᱨᱮᱱᱟᱜ ᱴᱷᱤᱠ ᱴᱷᱤᱠᱟᱹᱱᱟ ᱵᱟᱹᱱᱩᱜᱼᱟ᱾ ᱱᱮᱜᱼᱮ ᱱᱤᱝᱠᱟᱹᱱ ᱟᱥᱚᱝᱠᱟᱡᱚᱱᱚᱠ ᱚᱵᱚᱥᱛᱷᱟ ᱠᱷᱚᱡ ᱚᱸᱰᱮᱱ ᱠᱚᱠᱚ ᱢᱤᱪᱷᱤᱞ ᱮᱫᱟ᱾ ᱟᱨ ᱥᱟᱥᱚᱠ ᱯᱟᱨᱴᱤ ᱡᱟᱦᱟᱸᱭ ᱦᱩᱭᱩᱜ ᱠᱟᱱᱟ ᱦᱮᱱᱟᱜ ᱠᱚᱣᱟ ᱚᱱᱟ ᱡᱮᱞᱟ ᱨᱮᱱ, ᱩᱱᱠᱩ ᱦᱚᱸᱠᱚ ᱛᱷᱤᱨ ᱱᱟᱯᱚᱲ ᱟᱠᱟᱱᱟ᱾ ᱟᱨ ᱟᱵᱚ ᱨᱟᱡᱽᱡᱚ ᱨᱮᱱ ᱢᱩᱠᱠᱷᱚᱢᱚᱱᱛᱨᱤ ᱫᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱮᱱᱮᱡ ᱥᱮᱨᱮᱧ ᱛᱮᱭ ᱵᱷᱩᱞᱟᱹᱣ ᱟᱠᱟᱫ ᱵᱚᱱᱟ᱾ ᱱᱚᱜᱼᱚ ᱱᱚᱣᱟ ᱡᱟᱦᱟᱸ ᱠᱚ ᱫᱟᱹᱵᱤ ᱨᱟᱠᱟᱵ ᱠᱟᱱᱟ, ᱠᱚᱭᱞᱟ ᱠᱷᱚᱱᱤ ᱠᱮᱱᱫᱨᱚ ᱠᱟᱛᱮ ᱱᱚᱜᱼᱚ ᱱᱚᱣᱟ ᱫᱟᱹᱵᱤ ᱠᱚ ᱟᱡᱟᱜ ᱢᱮᱫ ᱞᱩᱛᱩᱨ ᱨᱮᱫᱚ ᱵᱟᱝ ᱵᱚᱞᱚᱣᱟᱭ ᱠᱟᱱᱟ᱾ ᱱᱚᱣᱟ ᱨᱮᱱᱟᱜ ᱯᱨᱚᱛᱤ ᱩᱛᱛᱚᱨ ᱫᱚ ᱡᱟᱦᱟᱱᱟᱜ ᱠᱟᱛᱷᱟ ᱵᱟᱭ ᱞᱟᱹᱭᱫᱟ᱾ ᱡᱟᱦᱟᱸ ᱜᱮ ᱥᱟᱱᱛᱟᱲ ᱟᱹᱫᱤᱵᱟᱹᱥᱤ ᱠᱚ ᱫᱟᱹᱵᱤ ᱦᱚᱪᱚᱱ, ᱱᱚᱜᱼᱚ ᱱᱚᱣᱟ ᱫᱟᱹᱵᱤ ᱠᱚᱫᱚ ᱦᱩᱭᱩᱜ ᱠᱟᱱᱟ ᱡᱟᱦᱟᱱᱟᱜ ᱠᱚᱨᱱᱚᱯᱟᱛ ᱜᱮ ᱵᱟᱭ ᱠᱚᱨᱟᱣ ᱮᱫᱟ᱾ ᱧᱮᱞᱟᱵᱚᱱ ᱱᱤᱛᱚᱜ ᱫᱚ ᱚᱸᱰᱮᱱ ᱠᱚ ᱡᱟᱦᱟᱸᱭ ᱥᱟᱱᱛᱟᱲ ᱟᱹᱫᱤᱵᱟᱹᱥᱤ ᱠᱚ ᱱᱮᱛᱨᱤᱛᱛᱚ ᱠᱚᱠᱚ ᱮᱢ ᱮᱫᱟ, ᱱᱮᱛᱨᱤᱛᱛᱚ ᱨᱮ ᱦᱮᱱᱟᱜ ᱠᱚᱣᱟ ᱞᱚᱠᱠᱷᱤᱨᱟᱢ ᱵᱟᱥᱠᱮ, ᱨᱚᱛᱚᱱ ᱦᱮᱢᱵᱨᱚᱢ, ᱡᱚᱜᱚᱱᱱᱟᱛᱷ ᱴᱩᱰᱩ, ᱱᱩᱠᱩ ᱱᱮᱛᱨᱤᱛᱛᱚ ᱠᱚ ᱮᱢ ᱮᱫᱟ᱾ ᱱᱚᱜᱼᱚ ᱱᱩᱠᱩ ᱱᱮᱛᱨᱤᱛᱛᱚ ᱠᱚ ᱟᱨ ᱚᱸᱰᱮᱱ ᱠᱚ ᱥᱟᱱᱛᱟᱲ ᱟᱹᱫᱤᱵᱟᱹᱥᱤ ᱠᱚ ᱪᱮᱫ ᱠᱚᱠᱚ ᱞᱟᱹᱭᱫᱟ, ᱚᱱᱟ ᱠᱟᱛᱷᱟ ᱜᱮ ᱱᱤᱛᱚᱜ ᱫᱚᱵᱚᱱ ᱟᱸᱡᱚᱢ ᱞᱮᱜᱮ᱾ ᱛᱤᱦᱤᱧ ᱟᱯᱮ ᱱᱚᱜᱼᱚᱭ ᱱᱚᱰᱮ ᱟᱹᱰᱤ ᱢᱟᱨᱟᱝ ᱡᱚᱢᱮᱞᱟᱭ ᱯᱮ ᱫᱚᱦᱚ ᱟᱠᱟᱫ, ᱱᱚᱣᱟ ᱫᱚ ᱪᱮᱫ ᱵᱟᱠᱷᱨᱟ ᱛᱮᱯᱮ ᱫᱚᱦᱚ ᱟᱠᱟᱫᱟ? ᱱᱚᱣᱟ ᱡᱟᱦᱟᱸ ᱛᱮᱦᱮᱧ ᱱᱚᱣᱟ ᱵᱷᱤᱰᱤᱭᱳ ᱨᱮ ᱧᱮᱧᱮᱞᱤᱭᱟᱹ, ᱚᱱᱟ ᱥᱟᱶ ᱥᱟᱶᱛᱮ ᱡᱟᱦᱟᱸ ᱟᱵᱚ ᱟᱹᱫᱤᱵᱟᱹᱥᱤ ᱥᱚᱢᱟᱡᱽ ᱫᱚᱨᱚᱫᱤᱭᱟᱹ ᱠᱚᱴᱷᱮᱱ ᱱᱮᱦᱚᱨ ᱟᱨ ᱡᱚᱦᱟᱨ ᱟᱨ ᱟᱨᱫᱟᱥ᱾ ᱛᱮᱦᱮᱧ ᱟᱞᱮ ᱡᱟᱦᱟᱸ ᱱᱚᱣᱟ ᱰᱮᱣᱪᱟ ᱯᱟᱪᱟᱢᱤ ᱫᱮᱣᱟᱱᱜᱚᱸᱡᱽ ᱮᱵᱚᱝ ᱡᱟᱦᱟᱸ ᱛᱮᱦᱮᱧ ᱦᱚᱨᱤᱥᱤᱝᱦᱟᱹ ᱟᱛᱳ ᱨᱮ ᱟᱞᱮᱭᱟᱜ ᱡᱚᱢᱟᱭᱚᱛ, ᱡᱟᱦᱟᱸ ᱱᱚᱣᱟ ᱯᱩᱡᱟᱹ ᱞᱟᱦᱟᱨᱮ, ᱱᱚᱣᱟ ᱫᱚ ᱵᱤᱥᱚᱭᱴᱟᱜ ᱫᱚ ᱟᱞᱮᱭᱟᱜ ᱠᱟᱱᱟ᱾ ᱛᱮᱦᱮᱧ ᱡᱚᱢᱟᱭᱚᱛ ᱨᱮᱭᱟᱜ ᱵᱤᱥᱚᱭᱴᱟᱜ ᱫᱚ ᱦᱩᱭᱩᱜ ᱠᱟᱱᱟ ᱡᱟᱦᱟᱸ ᱱᱚᱰᱮ ᱥᱚᱨᱠᱟᱨ ᱠᱳᱞ ᱵᱞᱚᱠ ᱮᱨᱤᱭᱟᱭ ᱜᱷᱳᱥᱚᱱᱟ ᱟᱠᱟᱫ ᱟᱨ ᱱᱚᱰᱮ ᱡᱟᱦᱟᱸ ᱩᱪᱪᱷᱮᱫ ᱨᱮᱭᱟᱜ ᱯᱚᱨᱤᱠᱚᱞᱯᱚᱱᱟ ᱢᱮᱱᱟᱜ ᱛᱟᱭ, ᱚᱱᱟ ᱵᱤᱨᱳᱫᱷ ᱛᱮ ᱛᱮᱦᱮᱧ ᱟᱞᱮ ᱱᱚᱰᱮ ᱡᱟᱣᱨᱟ ᱮᱵᱚᱝ ᱱᱚᱰᱮ ᱟᱞᱮᱭᱟᱜ ᱚᱱᱟ ᱠᱚᱨᱢᱚᱥᱩᱪᱤ ᱟᱹᱜᱩ ᱠᱟᱛᱮ ᱟᱞᱳᱪᱚᱱᱟ ᱱᱚᱣᱟ ᱯᱩᱡᱟᱹ ᱞᱟᱦᱟᱨᱮ᱾ ᱚᱱᱟ ᱠᱚ ᱢᱮᱱ ᱠᱟᱛᱮ ᱜᱮ ᱟᱨ ᱱᱤᱭᱟᱹ ᱜᱮ ᱢᱤᱫ ᱵᱟᱨ ᱠᱟᱛᱷᱟᱧ ᱢᱮᱱᱟ ᱫᱤᱥᱚᱢ ᱦᱚᱲ ᱴᱷᱮᱱ, ᱰᱮᱣᱪᱟ ᱯᱟᱪᱟᱢᱤ ᱮᱞᱟᱠᱟ ᱨᱮ ᱡᱟᱦᱟᱸ ᱛᱤᱱᱟᱹᱜ ᱡᱟᱦᱟᱸ ᱞᱮᱠᱟ ᱵᱤᱨᱵᱷᱩᱢ ᱨᱮᱭᱟᱜ ᱟᱹᱜᱩ ᱠᱟᱛᱮ ᱮᱯᱮᱨᱦᱮᱸᱰᱮᱡ ᱪᱟᱞᱟᱜ ᱠᱟᱱ, ᱫᱤᱥᱚᱢ ᱨᱮᱱ ᱦᱚᱲ ᱴᱷᱮᱱ ᱟᱨᱫᱟᱥ ᱤᱧ ᱫᱚᱦᱚᱭᱟ, ᱰᱮᱣᱪᱟ ᱯᱟᱪᱟᱢᱤ ᱨᱮᱱ ᱟᱹᱫᱤᱵᱟᱹᱥᱤ ᱵᱚᱭᱦᱟ ᱯᱟᱥᱴᱟ ᱨᱮ ᱛᱟᱦᱮᱱ ᱯᱮ ᱟᱨ ᱚᱱᱟᱨᱮ ᱥᱚᱦᱚᱡᱳᱜᱤᱛᱟ ᱮᱢ ᱛᱟᱵᱚᱱ ᱯᱮ, ᱠᱟᱨᱚᱱ ᱱᱚᱰᱮᱱᱟᱜ ᱯᱚᱨᱤᱥᱛᱷᱤᱛ ᱡᱟᱦᱟᱸ ᱥᱚᱨᱠᱟᱨ ᱯᱚᱫᱚᱠᱷᱮᱯ ᱮ ᱦᱟᱛᱟᱣ ᱠᱟᱫᱟ, ᱮᱠᱮᱱ ᱰᱮᱣᱪᱟ ᱯᱟᱪᱟᱢᱤ ᱥᱩᱢᱩᱝ ᱫᱚ ᱵᱟᱝ, ᱜᱚᱴᱟ ᱳᱭᱮᱥᱴ ᱵᱮᱝᱜᱚᱞ ᱵᱟ ᱜᱚᱴᱟ ᱵᱷᱟᱨᱚᱛ ᱨᱮᱭᱟᱜ ᱜᱮ ᱱᱚᱝᱠᱟ ᱟᱹᱫᱤᱵᱟᱹᱥᱤᱭᱟᱜ ᱥᱟᱱᱛᱟᱲᱟᱜ ᱚᱵᱚᱥᱛᱷᱟ ᱱᱚᱝᱠᱟ ᱦᱩᱭᱩᱜᱼᱟ᱾ ᱱᱤᱭᱟᱹ ᱠᱚ ᱢᱮᱱ ᱠᱟᱛᱮ ᱜᱮ ᱦᱩᱞ ᱡᱚᱦᱟᱨ, ᱦᱩᱞ, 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 ᱦᱩᱞ᱾ ᱱᱚᱜᱼᱚᱭ ᱛᱮᱦᱮᱧ ᱟᱯᱮ ᱯᱮ ᱡᱟᱨᱣᱟ ᱟᱠᱟᱱ ᱟᱨ ᱛᱮᱦᱮᱧ ᱯᱮ ᱜᱟᱞᱢᱟᱨᱟᱣ ᱠᱮᱫ, ᱱᱚᱣᱟ ᱫᱚ ᱪᱮᱫ ᱵᱟᱠᱷᱨᱟ ᱛᱮᱯᱮ ᱜᱟᱞᱢᱟᱨᱟᱣ ᱠᱮᱫᱟ? ᱡᱚᱦᱟᱨ ᱜᱮ, ᱤᱧᱟᱹᱜ ᱞᱚᱠᱷᱤᱨᱟᱢ ᱵᱟᱥᱠᱮ ᱛᱤᱦᱤᱧ ᱱᱚᱣᱟ ᱨᱚᱵᱤᱵᱟᱨ ᱦᱤᱞᱳᱜ ᱱᱚᱜᱼᱚᱭ ᱛᱤᱦᱤᱧ ᱞᱮ ᱫᱩᱲᱩᱵ ᱮᱱ, ᱱᱚᱣᱟ ᱜᱟᱞᱢᱟᱨᱟᱣ ᱫᱚ ᱫᱩᱨᱜᱟ ᱯᱩᱡᱟᱹ ᱞᱟᱦᱟ ᱨᱮ ᱱᱚᱰᱮ ᱯᱨᱚᱡᱮᱠᱴ ᱠᱷᱩᱞᱟᱹᱣ ᱨᱮᱭᱟᱜ ᱠᱟᱱ ᱛᱟᱭᱟ᱾ ᱚᱱᱟ ᱞᱟᱹᱜᱤᱫ ᱛᱮ ᱱᱚᱰᱮ ᱞᱟᱹᱴᱩ ᱡᱚᱱᱚᱥᱚᱵᱷᱟ ᱢᱤᱴᱤᱝ ᱞᱮ ᱫᱚᱦᱚ ᱠᱮᱫᱟ᱾ ᱛᱚ ᱱᱚᱣᱟ ᱵᱟᱨ ᱵᱟᱨ ᱵᱟᱨᱛᱟ ᱮᱢ ᱫᱟ, ᱱᱚᱣᱟ ᱮᱞᱟᱠᱟ ᱨᱮᱱ ᱡᱟᱦᱟᱸ ᱱᱚᱰᱮ ᱠᱚ ᱵᱤᱨᱳᱫᱷᱮᱫ ᱠᱟᱱ, ᱩᱱᱠᱩ ᱫᱚ ᱱᱚᱣᱟ ᱮᱞᱟᱠᱟ ᱨᱮᱱ ᱫᱚᱠᱚ ᱵᱟᱝ ᱠᱟᱱᱟ, ᱵᱚᱦᱤᱨᱤᱜᱚᱛᱚ ᱠᱟᱱᱟ ᱠᱚ᱾ ᱟᱨ ᱡᱟᱦᱟᱸ ᱱᱚᱣᱟ ᱮᱞᱟᱠᱟ ᱨᱮᱱ ᱢᱮᱱᱟᱜ ᱠᱚᱣᱟ ᱥᱟᱫᱷᱟᱨᱚᱱ ᱦᱚᱲ, ᱟᱛᱳ ᱨᱮᱱ ᱦᱚᱲ, ᱩᱱᱠᱩ ᱫᱚ ᱡᱩᱢᱤ ᱮᱢᱚᱜ ᱨᱮ ᱨᱟᱹᱡᱤ ᱢᱮᱱᱟᱜ ᱠᱚᱣᱟ᱾ ᱡᱟᱦᱟᱸ ᱠᱚ ᱵᱤᱨᱳᱫᱷᱮᱫ ᱠᱟᱱ, ᱩᱱᱠᱩ ᱫᱚ ᱫᱟᱞᱟᱞ ᱠᱚ, ᱢᱟᱯᱷᱤᱭᱟ ᱠᱚ ᱠᱟᱱᱟ ᱠᱚ᱾ ᱵᱷᱩᱞ ᱵᱩᱡᱷᱟᱹᱣ ᱠᱟᱛᱮ ᱠᱚ ᱵᱤᱨᱳᱫᱷ ᱦᱚᱪᱚᱭᱮᱫ ᱠᱚᱣᱟ᱾ ᱚᱱᱟ ᱤᱫᱤ ᱠᱟᱛᱮ ᱟᱞᱮ ᱱᱚᱝᱠᱟ ᱟᱞᱮᱭᱟᱜ ᱡᱟᱭᱜᱟ, ᱟᱞᱮᱭᱟᱜ ᱡᱩᱢᱤ ᱵᱟᱧᱪᱟᱣ ᱞᱟᱹᱜᱤᱫ ᱛᱮ ᱱᱚᱰᱮ ᱞᱮ ᱵᱤᱨᱳᱫᱷ ᱫᱟ᱾ ᱟᱨ ᱱᱚᱝᱠᱟ ᱢᱟᱯᱷᱤᱭᱟ ᱱᱚᱝᱠᱟ ᱠᱚ ᱞᱟᱹᱭᱮᱫ ᱞᱮᱭᱟ ᱡᱮ ᱡᱟᱦᱟᱸ ᱟᱞᱮᱭᱟᱜ ᱡᱟᱭᱜᱟ ᱵᱟᱧᱪᱟᱣ ᱞᱟᱹᱜᱤᱫ ᱞᱮ ᱵᱤᱨᱳᱫᱷ ᱫᱟ᱾ ᱱᱚᱰᱮ ᱛᱤᱦᱤᱧ ᱨᱚᱵᱤᱵᱟᱨ ᱦᱤᱞᱳᱜ ᱱᱚᱰᱮ ᱢᱤᱴᱤᱝ ᱞᱮ ᱫᱚᱦᱚ ᱠᱟᱫᱟ, ᱱᱚᱣᱟ ᱨᱮᱦᱚᱸ ᱠᱚ ᱢᱮᱛᱟᱣ ᱞᱮ ᱠᱟᱱᱟ ᱱᱚᱣᱟ ᱫᱚ ᱡᱮ ᱥᱟᱫᱷᱟᱨᱚᱱ ᱦᱚᱲ ᱵᱷᱩᱞ ᱠᱚ ᱵᱩᱡᱷᱟᱹᱣ ᱠᱚ ᱠᱟᱱᱟ᱾ ᱟᱞᱮᱭᱟᱜ ᱡᱩᱢᱤ ᱵᱟᱧᱪᱟᱣ ᱞᱟᱹᱜᱤᱫ ᱵᱟᱞᱮ ᱞᱟᱹᱲᱦᱟᱹᱭ ᱠᱷᱟᱡ, ᱵᱟᱞᱮ ᱵᱤᱨᱳᱫᱷ ᱠᱷᱟᱡ ᱫᱚ ᱚᱠᱚᱭ ᱵᱟᱧᱪᱟᱣᱟ ᱵᱟᱦᱨᱮ ᱨᱮᱱ ᱦᱮᱡ ᱠᱟᱛᱮ? ᱟᱨ ᱱᱚᱰᱮ ᱡᱟᱦᱟᱸᱭ ᱵᱤᱨᱳᱫᱷ ᱫᱟ, ᱩᱱᱠᱩ ᱥᱟᱥᱚᱠ ᱫᱚᱞ ᱟᱨ ᱢᱟᱯᱷᱤᱭᱟ ᱩᱞᱴᱟᱹᱣ ᱠᱚ ᱵᱩᱡᱷᱟᱹᱣ ᱠᱚ ᱠᱟᱱᱟ᱾ ᱡᱟᱦᱟᱸᱭ ᱵᱤᱨᱳᱫᱷᱮᱫ ᱠᱟᱱᱟ, ᱩᱱᱤ ᱫᱚ ᱴᱟᱠᱟ ᱟᱡ ᱦᱟᱛᱟᱣ ᱞᱟᱹᱜᱤᱫ ᱟᱨ ᱱᱩᱭ ᱱᱚᱰᱮ ᱠᱳᱴᱤ ᱠᱳᱴᱤ ᱴᱟᱠᱟ ᱠᱟᱢᱟᱣ ᱞᱟᱹᱜᱤᱫ, ᱚᱱᱟᱛᱮ ᱥᱚᱝᱜᱚᱴᱷᱚᱱ ᱠᱚ ᱵᱤᱨᱳᱫᱷ ᱤᱫᱤᱭᱮᱫᱟ᱾ ᱟᱨ ᱱᱚᱰᱮ ᱡᱟᱦᱟᱸᱭ ᱠᱚ ᱟᱞᱮ ᱱᱚᱣᱟ ᱜᱮ ᱟᱵᱟᱨ ᱵᱤᱨᱳᱫᱷ ᱨᱮᱭᱟᱜ, ᱟᱞᱮ ᱡᱟᱦᱟᱸ ᱞᱮ ᱵᱤᱨᱳᱫᱷᱮᱫ ᱠᱟᱱᱟ ᱥᱟᱥᱚᱠ ᱫᱚᱞ ᱟᱨ ᱱᱚᱰᱮ ᱯᱟᱴᱴᱟ ᱧᱩᱛᱩᱢ ᱛᱮ ᱡᱟᱦᱟᱸᱭ ᱪᱟᱹᱠᱨᱤ ᱮᱢᱟᱠᱚ ᱠᱟᱱ, ᱚᱱᱟ ᱫᱚ ᱠᱷᱟᱹᱞᱤ ᱩᱱᱠᱩ ᱫᱚ ᱯᱟᱴᱴᱟ ᱧᱩᱛᱩᱢ ᱛᱮ ᱟᱨ ᱯᱩᱨᱟᱹ ᱱᱚᱰᱮ ᱫᱚ ᱪᱟᱹᱠᱨᱤ ᱮᱢᱟ ᱠᱚ ᱠᱟᱱᱟ᱾ ᱟᱨ ᱡᱟᱦᱟᱸ ᱵᱟᱠᱚ ᱞᱟᱹᱜᱤᱫᱚᱜ ᱠᱟᱱᱟ, ᱩᱱᱠᱩ ᱫᱚ ᱚᱸᱰᱮ ᱯᱟᱴᱴᱟ ᱦᱚᱸ ᱵᱟᱭ ᱯᱟᱴᱴᱟ ᱠᱟᱫᱟ᱾ ᱱᱚᱰᱮ ᱡᱟᱦᱟᱸ ᱵᱟᱥᱤᱱᱫᱟ ᱠᱟᱱᱟ ᱠᱚ, ᱩᱱᱠᱩ ᱯᱟᱴᱴᱟ ᱵᱮᱭᱟᱨᱟᱨ ᱵᱟᱭ ᱠᱚᱨᱟᱣ ᱠᱟᱛᱟ ᱠᱚ ᱠᱟᱱᱟ᱾ ᱛᱚ ᱚᱱᱟ ᱨᱮᱦᱚᱸ ᱵᱤᱨᱩᱫᱷ, ᱟᱞᱮ ᱞᱮ ᱵᱤᱨᱩᱫᱷ ᱤᱫᱤᱭᱮᱫᱟ᱾ ᱟᱨ ᱱᱚᱰᱮ ᱡᱟᱦᱟᱸᱭ ᱵᱟᱨᱦᱮ ᱨᱮᱱ ᱠᱟᱱᱟ ᱠᱚ, ᱩᱱᱠᱩ ᱜᱮ ᱱᱚᱣᱟ ᱠᱟᱛᱷᱟ ᱠᱚ ᱢᱮᱱᱫᱟ, ᱱᱩᱠᱩ ᱫᱚ ᱡᱟᱦᱟᱸ ᱠᱚ ᱵᱤᱨᱩᱫᱷ ᱫᱟ, ᱩᱱᱠᱩ ᱵᱚᱦᱤᱨᱟᱜᱚᱛᱚ ᱠᱟᱱᱟ ᱠᱚ᱾ ᱱᱤᱭᱟᱹ ᱤᱫᱤ ᱠᱟᱛᱮ ᱟᱞᱮ ᱵᱤᱨᱩᱫᱷ ᱨᱮᱜᱮ ᱢᱮᱱᱟᱜ ᱞᱮᱭᱟ᱾ ᱟᱨ ᱱᱚᱣᱟ ᱫᱩᱨᱜᱟᱹ ᱯᱩᱡᱟᱹ ᱞᱟᱦᱟᱨᱮ ᱡᱟᱦᱟᱸ ᱯᱨᱚᱠᱚᱞᱯᱚ ᱠᱷᱩᱞᱟᱹᱣ ᱨᱮᱭᱟᱜ ᱯᱨᱚᱡᱮᱠᱴ, ᱚᱱᱟ ᱵᱤᱨᱩᱫᱷ ᱨᱮ ᱟᱞᱮ ᱛᱤᱦᱤᱧ ᱢᱤᱴᱤᱝ ᱞᱮ ᱫᱚᱦᱚ ᱠᱮᱫᱟ᱾ ᱚᱠᱟᱨᱮ ᱢᱤᱴᱤᱝ ᱯᱮ ᱫᱚᱦᱚ ᱠᱮᱫᱟ? ᱦᱚᱨᱤᱱᱥᱤᱝᱦᱟᱹ ᱫᱮᱣᱟᱱᱜᱚᱸᱡᱽ ᱟᱹᱛᱩ ᱢᱟᱡᱷᱟᱢᱟᱹᱡᱷᱤ ᱨᱮ᱾ ᱴᱷᱤᱠ᱾ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ ᱡᱚᱦᱟᱨ ᱜᱮ, ᱦᱩᱫᱤᱥ ᱴᱤᱵᱷᱤ ᱯᱟᱦᱴᱟ ᱠᱷᱚᱱ᱾